ᱢᱤᱫ ᱫᱤᱱ ᱦᱤᱞᱳᱜ ᱟᱢᱟᱜ ᱫᱤᱱ ᱦᱤᱡᱩᱜ ᱜᱮᱭᱟ᱾ ᱛᱮᱦᱮᱧ ᱦᱚᱭᱛᱚ ᱟᱢ ᱮᱠᱞᱟ ᱜᱮᱢ ᱫᱩᱲᱩᱵ ᱟᱠᱟᱱᱟ, ᱚᱠᱚᱭ ᱦᱚᱸ ᱥᱩᱨ ᱨᱮ ᱵᱟᱹᱱᱩᱜ ᱠᱚᱣᱟ, ᱚᱠᱚᱭ ᱦᱚᱸ ᱟᱢᱟᱜ ᱠᱚᱥᱴᱚ ᱵᱩᱡᱷᱟᱹᱣ ᱨᱮᱱᱟᱜ ᱵᱟᱝ ᱠᱚ ᱪᱮᱥᱴᱟᱭᱮᱫᱟ᱾ ᱟᱢᱮᱢ ᱪᱮᱥᱴᱟᱭᱮᱫᱟ, ᱢᱮᱱᱠᱷᱟᱱ ᱵᱟᱨ ᱵᱟᱨᱮᱢ ᱵᱮᱨᱛᱷᱚᱜ ᱠᱟᱱᱟ᱾ ᱢᱚᱱᱮ ᱦᱩᱭᱩᱜ ᱠᱟᱱ ᱛᱟᱢᱟ, ᱤᱧ ᱫᱤᱭᱮ ᱫᱚ ᱪᱮᱫ ᱦᱚᱸ ᱵᱟᱝ ᱦᱩᱭᱩᱜᱼᱟ᱾ ᱵᱟᱝ, ᱛᱤᱸᱜᱩᱱ ᱢᱮ᱾ ᱱᱚᱣᱟ ᱪᱤᱱᱛᱟᱹ ᱵᱷᱟᱵᱽᱱᱟ ᱜᱮ ᱟᱢᱟᱜ ᱡᱚᱛᱚ ᱠᱷᱚᱱᱟᱜ ᱢᱟᱨᱟᱝ ᱵᱟᱹᱭᱨᱤ ᱫᱚ᱾ ᱟᱢᱮᱢ ᱵᱟᱲᱟᱭᱟ, ᱱᱚᱣᱟ ᱫᱤᱥᱚᱢ ᱨᱮ ᱡᱟᱦᱟᱸ ᱛᱤᱱᱟᱹᱜ ᱢᱟᱨᱟᱝ ᱦᱚᱲ ᱢᱮᱱᱟᱜ ᱠᱚᱣᱟ, ᱩᱱᱠᱩ ᱡᱷᱚᱛᱚ ᱦᱚᱲ ᱜᱮ ᱠᱳᱱᱳ ᱱᱟ ᱠᱳᱱᱳ ᱥᱚᱢᱚᱭ ᱟᱢᱟᱜ ᱠᱷᱚᱱᱟᱜ ᱦᱚᱸ ᱠᱷᱟᱨᱟᱯ ᱚᱵᱚᱥᱛᱟ ᱛᱟᱦᱮᱸ ᱠᱟᱱ ᱛᱟᱠᱚᱣᱟ᱾ ᱢᱮᱱᱠᱷᱟᱱ ᱯᱟᱨᱛᱷᱚᱠᱠᱚ ᱫᱚ ᱚᱠᱟᱨᱮ? ᱩᱱᱠᱩ ᱫᱚ ᱫᱩᱲᱩᱵ ᱛᱷᱤᱨ ᱨᱮ ᱵᱟᱝ ᱠᱚ ᱛᱟᱦᱮᱸ ᱠᱟᱱᱟ᱾ ᱩᱱᱠᱩ ᱫᱚ ᱦᱟᱨ ᱵᱟᱝ ᱠᱚ ᱢᱟᱱᱟᱣ ᱞᱮᱫ ᱛᱟᱦᱮᱸᱫ᱾ ᱟᱢ ᱛᱮᱦᱮᱧ ᱠᱚᱥᱴᱚᱢ ᱧᱟᱢ ᱮᱫᱟ, ᱠᱟᱨᱚᱱ ᱟᱢᱮᱢ ᱞᱟᱹᱲᱦᱟᱹᱭ ᱮᱫᱟ᱾ ᱡᱟᱦᱟᱸᱭ ᱪᱮᱫ ᱦᱚᱸ ᱵᱟᱠᱚ ᱪᱤᱠᱟᱹᱭᱟ, ᱩᱱᱠᱩᱣᱟᱜ ᱠᱳᱱᱳ ᱠᱚᱥᱴᱚ ᱵᱟᱹᱱᱩᱜᱼᱟ, ᱠᱟᱨᱚᱱ ᱩᱱᱠᱩᱣᱟᱜ ᱠᱳᱱᱳ ᱠᱩᱠᱢᱩ ᱵᱟᱹᱱᱩᱜᱼᱟ᱾ ᱢᱮᱱᱠᱷᱟᱱ ᱟᱢ ᱫᱚᱢ ᱟᱞᱟᱫᱟ ᱜᱮᱭᱟ᱾ ᱟᱢᱟᱜ ᱠᱩᱠᱢᱩ ᱢᱮᱱᱟᱜᱼᱟ, ᱚᱱᱟᱛᱮ ᱟᱢᱟᱜ ᱞᱟᱹᱲᱦᱟᱹᱭ ᱦᱚᱸ ᱢᱮᱱᱟᱜᱼᱟ᱾ ᱩᱭᱦᱟᱹᱨ ᱫᱚᱦᱚᱭ ᱢᱮ, ᱫᱟᱨᱮ ᱢᱤᱫ ᱫᱤᱱ ᱛᱮᱫᱚ ᱵᱟᱝ ᱦᱟᱨᱟᱜᱼᱟ, ᱥᱮᱸᱜᱮᱞ ᱢᱤᱫ ᱫᱤᱱ ᱛᱮᱫᱚ ᱵᱟᱝ ᱡᱩᱞᱩᱜᱼᱟ, ᱦᱤᱨᱟᱹ ᱦᱚᱸ ᱢᱤᱫ ᱫᱤᱱ ᱛᱮᱫᱚ ᱵᱟᱝ ᱛᱮᱭᱟᱨᱚᱜᱼᱟ᱾ ᱛᱟᱦᱞᱮ ᱟᱢ ᱪᱮᱫᱟᱜ ᱛᱮᱦᱮᱧ ᱜᱮ ᱨᱮᱡᱟᱞᱴ ᱮᱢ ᱠᱷᱚᱡᱚᱜ ᱠᱟᱱᱟ? ᱟᱢᱮᱢ ᱯᱟᱲᱦᱟᱜ ᱠᱟᱱᱟ, ᱧᱤᱫᱟᱹᱢ ᱵᱮᱸᱜᱮᱫ ᱮᱫᱟ, ᱚᱠᱚᱭ ᱦᱚᱸ ᱵᱟᱝ ᱠᱚ ᱧᱮᱞᱮᱫ ᱢᱮᱭᱟ᱾ ᱟᱢᱨᱮᱱ ᱯᱷᱮᱢᱮᱞᱤ ᱦᱚᱭᱛᱚ ᱵᱟᱝ ᱠᱚ ᱵᱩᱡᱷᱟᱹᱣ ᱮᱫᱟ, ᱜᱟᱛᱮ ᱠᱚ ᱦᱚᱭᱛᱚ ᱠᱚ ᱞᱟᱸᱫᱟᱭᱮᱫᱟ, ᱢᱮᱱᱠᱷᱟᱱ ᱯᱟᱹᱛᱭᱟᱹᱣ ᱫᱚᱦᱚᱭ ᱢᱮ, ᱱᱤᱭᱟᱹ ᱤᱱᱵᱷᱤᱥᱤᱵᱮᱞ ᱥᱴᱨᱟᱜᱮᱞ ᱜᱮ ᱢᱤᱫ ᱫᱤᱱ ᱵᱷᱤᱥᱤᱵᱮᱞ ᱥᱟᱠᱥᱮᱥ ᱨᱮ ᱯᱚᱨᱤᱱᱚᱛᱚᱜᱼᱟ᱾ ᱢᱤᱫ ᱫᱤᱱ, ᱦᱮᱸ, ᱢᱤᱫ ᱫᱤᱱ ᱡᱟᱦᱟᱸᱭ ᱦᱚᱲ ᱠᱚ ᱛᱮᱦᱮᱧ ᱟᱢ ᱦᱩᱰᱤᱧ ᱢᱮᱫ ᱛᱮᱠᱚ ᱧᱮᱞᱮᱫ ᱢᱮᱭᱟ, ᱩᱱᱠᱩ ᱜᱮ ᱟᱢᱟᱜ ᱮᱠᱡᱟᱢᱯᱮᱞ ᱠᱚ ᱮᱢᱟ᱾ ᱡᱟᱦᱟᱸᱭ ᱜᱟᱛᱮ ᱠᱚ ᱛᱮᱦᱮᱧ ᱟᱢ ᱱᱤᱭᱮ ᱠᱚ ᱢᱚᱡᱟᱭᱮᱫᱟ, ᱩᱱᱠᱩ ᱜᱮᱠᱚ ᱢᱮᱱᱟ, "ᱩᱱᱤ ᱛᱚ ᱟᱹᱰᱤ ᱥᱟᱺᱜᱤᱧᱮ ᱪᱟᱞᱟᱜᱼᱟ᱾" ᱟᱢ ᱫᱚ ᱥᱩᱫᱷᱩ ᱢᱤᱫᱴᱟᱝ ᱜᱮ ᱠᱟᱹᱢᱤ ᱢᱮ, ᱛᱮᱦᱮᱧ 1 ᱜᱷᱚᱱᱴᱟᱢ ᱯᱟᱲᱦᱟᱣ ᱞᱮᱱᱠᱷᱟᱱ ᱜᱟᱯᱟ 2 ᱜᱷᱚᱱᱴᱟ ᱯᱟᱲᱦᱟᱜ ᱢᱮ᱾ ᱛᱮᱦᱮᱧ ᱡᱩᱫᱤ 10ᱴᱤᱢ ᱵᱷᱩᱞ ᱮᱫᱟ, ᱜᱟᱯᱟ ᱫᱚ ᱱᱚᱴᱤ ᱵᱷᱩᱞ ᱢᱮ᱾ ᱱᱚᱝᱠᱟ ᱵᱷᱟᱵᱽ ᱛᱮᱜᱮ ᱟᱢᱮᱢ ᱜᱨᱳᱭᱟ᱾ ᱡᱤᱭᱚᱱ ᱫᱚ ᱢᱤᱫᱴᱟᱝ ᱨᱮᱥ ᱫᱚ ᱵᱟᱝ ᱠᱟᱱᱟ, ᱱᱚᱣᱟ ᱫᱚ ᱢᱤᱫᱴᱟᱝ ᱡᱟᱨᱱᱤ ᱠᱟᱱᱟ᱾ ᱱᱚᱰᱮ ᱫᱚ ᱥᱳᱞᱳ ᱦᱩᱭᱩᱜ ᱨᱮᱦᱚᱸ ᱠᱳᱱᱳ ᱥᱚᱢᱚᱥᱥᱟ ᱵᱟᱹᱱᱩᱜᱼᱟ, ᱢᱮᱱᱠᱷᱟᱱ ᱛᱮᱸᱜᱳ ᱛᱷᱤᱨ ᱨᱮ ᱛᱟᱦᱮᱸ ᱵᱟᱭ ᱜᱟᱱᱚᱜᱼᱟ᱾ ᱟᱢ ᱦᱚᱭᱛᱚᱢ ᱵᱷᱟᱹᱵᱤᱭᱮᱫᱟ, "ᱛᱤᱥ ᱦᱤᱡᱩᱜᱼᱟ ᱤᱧᱟᱹᱜ ᱫᱤᱱ?" ᱤᱧᱤᱧ ᱢᱮᱱ ᱮᱫᱟ, ᱛᱮᱦᱮᱧ ᱡᱩᱫᱤ ᱟᱢ ᱵᱟᱢ ᱛᱮᱸᱜᱳᱱᱟ, ᱡᱩᱫᱤ ᱞᱟᱹᱲᱦᱟᱹᱭᱮᱢ ᱪᱟᱞᱟᱣ ᱤᱫᱤᱭᱟ, ᱛᱟᱦᱞᱮ ᱠᱷᱟᱱ ᱟᱢᱟᱜ ᱫᱤᱱ ᱦᱤᱡᱩᱜ ᱜᱮᱭᱟ᱾ ᱩᱭᱦᱟᱹᱨ ᱫᱚᱦᱚᱭ ᱢᱮ, ᱡᱷᱚᱛᱚ ᱠᱷᱚᱱ ᱧᱩᱛᱟᱹᱛ ᱫᱤᱱ ᱯᱚᱨᱮ ᱜᱮ ᱡᱷᱚᱛᱚ ᱠᱷᱚᱱᱟᱜ ᱢᱟᱨᱥᱟᱞ ᱥᱮᱛᱟᱜ ᱫᱚ ᱦᱤᱡᱩᱜᱼᱟ᱾ ᱟᱢ ᱛᱮᱦᱮᱧᱮᱢ ᱨᱟᱜ ᱮᱫᱟ, ᱢᱤᱫ ᱫᱤᱱ ᱟᱢᱮᱢ ᱞᱟᱸᱫᱟᱭᱟ᱾ ᱛᱮᱦᱮᱧ ᱟᱢᱮᱢ ᱦᱟᱨᱟᱜ ᱠᱟᱱᱟ, ᱢᱤᱫ ᱫᱤᱱ ᱟᱢᱮᱢ ᱡᱤᱛᱠᱟᱹᱨᱚᱜᱼᱟ᱾ ᱟᱢᱟᱜ ᱥᱴᱳᱨᱤ ᱮᱠᱷᱚᱱ ᱟᱹᱣᱨᱤ ᱢᱩᱪᱟᱹᱫᱚᱜᱼᱟ᱾ ᱱᱚᱣᱟ ᱫᱚ ᱥᱩᱫᱷᱩ ᱢᱤᱫᱴᱟᱝ ᱪᱮᱯᱴᱟᱨ, ᱵᱮᱥᱴ ᱪᱮᱯᱴᱟᱨ ᱟᱵᱟᱨ ᱱᱤᱛ ᱦᱚᱸ ᱟᱹᱣᱨᱤ ᱦᱤᱡᱩᱜᱼᱟ᱾ ᱚᱱᱟᱛᱮ ᱛᱤᱸᱜᱩ ᱠᱮᱴᱮᱡᱚᱜ ᱢᱮ, ᱟᱵᱟᱨ ᱟᱨᱟᱢᱵᱚᱭ ᱢᱮ, ᱟᱨ ᱢᱤᱫ ᱫᱷᱟᱣ ᱪᱮᱥᱴᱟᱭ ᱢᱮ, ᱟᱨ ᱢᱤᱫ ᱫᱷᱟᱣ ᱞᱟᱹᱲᱦᱟᱹᱭ ᱢᱮ, ᱠᱟᱨᱚᱱ ᱢᱤᱫ ᱫᱤᱱ ᱟᱢᱟᱜ ᱫᱤᱱ ᱦᱤᱡᱩᱜ ᱜᱮᱭᱟ ᱟᱨ ᱚᱱᱟ ᱫᱤᱱᱴᱟᱜ ᱟᱢᱟᱜ ᱡᱤᱭᱚᱱᱴᱟᱜ ᱜᱮᱭ ᱵᱚᱫᱚᱞ ᱛᱟᱢᱟ᱾ Never give up, your time is coming.